ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ বাবান দাদুরটা হচ্ছে লাইভ, আমারটা হচ্ছে না। ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱵ ᱵᱚᱨᱫᱷᱚᱢᱟᱱ ᱡᱮᱞᱟ ᱨᱮ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱫᱚ ᱞᱟᱹᱲᱦᱟᱹᱭ ᱟᱠᱟ ᱜᱮ ᱢᱮᱱᱟᱭᱟ᱾ ᱟᱹᱫᱤᱵᱟᱹᱥᱤ ᱥᱟᱱᱛᱟᱲ ᱦᱚᱲ ᱠᱚᱣᱟᱜ ᱦᱚᱠ ᱟᱹᱭᱫᱟᱹᱨ ᱟᱹᱫᱟᱹᱭ, ᱮᱲᱮ ᱵᱷᱩᱲᱩ ᱚᱪᱚᱜ ᱠᱟᱱ ᱦᱚᱲ ᱠᱚ ᱥᱩᱨ ᱨᱮ ᱛᱤᱸᱜᱩᱱ ᱥᱟᱶᱛᱮ ᱚᱞᱚᱜ ᱯᱟᱲᱦᱟᱣ ᱢᱩᱨᱩᱠ ᱫᱚᱥᱟ ᱥᱟᱦᱟ ᱞᱮᱠᱟᱱ ᱟᱭᱢᱟ ᱠᱟᱹᱢᱤ ᱨᱮᱜᱮ ᱡᱚᱯᱲᱟᱣ ᱢᱮᱱᱟᱭᱟ᱾ ᱯᱟᱨᱚᱢᱮᱱ 28 ᱢᱟᱹᱦᱤᱛ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱟᱨ ᱯᱷᱩᱞᱳ ᱡᱷᱟᱱᱚ ᱥᱟᱶᱛᱟ ᱥᱩᱥᱟᱹᱨ ᱜᱟᱶᱛᱟ ᱡᱩᱜᱩᱫ ᱠᱩᱨᱩᱢᱩᱴᱩ ᱛᱮ ᱢᱟᱹᱡᱷᱤ ᱯᱟᱨᱜᱟᱱᱟ ᱢᱚᱦᱚᱞ, ᱮᱥᱮᱠᱟ, ᱥᱟᱹᱨᱤ ᱫᱷᱚᱨᱚᱢ ᱵᱟᱹᱭᱥᱤ ᱮᱢᱟᱱ ᱜᱟᱶᱛᱟ ᱠᱚ ᱥᱟᱶᱛᱮ ᱟᱛᱮ ᱫᱤᱠᱩ ᱠᱚ ᱟᱹᱢᱨᱟᱹᱣ ᱞᱮᱫ ᱫᱷᱟᱱᱩ ᱢᱩᱨᱢᱩᱣᱟᱜ 53 ᱥᱚᱛᱚᱠ ᱵᱚᱨᱜᱟ ᱦᱟᱥᱟ ᱠᱚ ᱫᱚᱠᱷᱚᱞ ᱨᱩᱣᱟᱹᱲ ᱠᱮᱫᱟ᱾ ᱯᱟᱨᱚᱢᱮᱱ ᱦᱟᱯᱛᱟ ᱨᱮᱜᱮ ᱥᱟᱛᱜᱮᱪᱷᱤᱭᱟ 1 ᱱᱚᱢᱵᱚᱨ ᱜᱨᱟᱢ ᱯᱚᱧᱪᱟᱭᱮᱛ ᱨᱮᱱ ᱩᱯᱚᱯᱨᱚᱫᱷᱟᱱ ᱥᱟᱶᱛᱮ ᱥᱟᱛᱜᱮᱪᱷᱤᱭᱟ ᱥᱯᱳᱨᱴᱤᱝ ᱠᱞᱟᱵᱽ ᱨᱮᱱ ᱥᱚᱦᱮᱫ ᱠᱚ ᱫᱷᱟᱱᱩ ᱢᱩᱨᱢᱩ ᱨᱮᱱ ᱜᱤᱫᱟᱹᱨ ᱥᱩᱫᱤᱯᱛᱚ ᱢᱩᱨᱢᱩ ᱚᱱᱟ ᱦᱟᱥᱟ ᱠᱚ ᱨᱮᱡ ᱞᱮᱫᱮᱭᱟ᱾ ᱚᱱᱟ ᱦᱟᱥᱟ ᱫᱚᱠᱷᱚᱞ ᱨᱩᱣᱟᱹᱲ ᱨᱮ ᱟᱹᱭᱩᱨ ᱨᱮᱭ ᱛᱟᱦᱮᱸ ᱠᱟᱱᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱩᱛᱨᱮᱛ ᱞᱚᱢᱟᱱ ᱦᱟᱸᱥᱫᱟ ᱟᱨ ᱯᱷᱩᱞᱳ ᱡᱷᱟᱱᱚ ᱛᱤᱨᱞᱟᱹ ᱜᱟᱶᱛᱟ ᱨᱮᱱ ᱥᱩᱛᱨᱮᱛ ᱢᱟᱹᱱᱤ ᱵᱟᱥᱚᱱᱛᱤ ᱢᱟᱱᱰᱤ᱾ ᱪᱚᱞᱚ ᱮᱱᱠᱷᱟᱱ ᱚᱱᱟ ᱠᱷᱚᱵᱚᱨ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱱᱚᱜᱼᱚᱭ ᱧᱮᱞ ᱫᱟᱯᱮ, ᱛᱮᱦᱮᱧ ᱦᱩᱭᱩᱜ ᱠᱟᱱᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ, ᱟᱯᱮ ᱟᱞᱚᱯᱮ ᱟᱬᱜᱚᱱᱟ᱾ ᱯᱷᱩᱞᱳ ᱡᱷᱟᱱᱚ ᱥᱟᱶᱛᱟ ᱥᱩᱥᱟᱹᱨ ᱜᱟᱶᱛᱟ ᱠᱚᱣᱟᱜ ᱠᱩᱨᱩᱢᱩᱴᱩ ᱛᱮ ᱟᱨ ᱜᱚᱲᱚ ᱨᱮᱠᱚ ᱛᱟᱦᱮᱸ ᱠᱟᱱᱟ ᱱᱮᱛᱨᱤᱛᱛᱚ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱯᱚᱥᱪᱤᱢ ᱵᱚᱝᱜᱚ ᱟᱥᱮᱠᱟ, ᱢᱟᱹᱡᱷᱤ ᱦᱚᱯᱚᱱ ᱚᱨᱜᱟᱱᱟᱭᱡᱮᱥᱚᱱ, ᱱᱩᱠᱩ ᱠᱚ ᱥᱮᱴᱮᱨ ᱠᱚ ᱥᱟᱱᱟᱢ ᱠᱚᱠᱚ ᱛᱟᱦᱮᱸ ᱠᱟᱱᱟ, ᱜᱚᱲᱚ ᱨᱮᱠᱚ ᱛᱟᱦᱮᱸ ᱠᱟᱱᱟ᱾ ᱱᱚᱜᱼᱚᱭ ᱯᱮ ᱧᱮᱞᱮᱫ ᱛᱟᱵᱚᱱᱟ ᱡᱮ ᱥᱟᱱᱟᱢ ᱦᱩᱭᱩᱜ ᱠᱟᱱᱟ ᱟᱭᱳ ᱦᱚᱲ ᱠᱚ, ᱱᱚᱣᱟ ᱨᱚᱦᱚᱭ ᱵᱟᱹᱫᱽ ᱪᱮᱛᱟᱱ ᱨᱮ ᱟᱵᱟᱨ ᱦᱩᱭᱩᱜ ᱠᱟᱱᱟ ᱟᱬᱜᱚ ᱠᱟᱛᱮ ᱠᱚ ᱨᱚᱦᱚᱭ ᱨᱩᱣᱟᱹᱲ ᱮᱫᱟ, ᱫᱚᱠᱷᱚᱞ ᱨᱩᱣᱟᱹᱲ ᱮᱫᱟ ᱠᱚ᱾ ᱧᱮᱞᱮᱫ ᱛᱟᱵᱚᱱᱟᱯᱮ, ᱟᱹᱰᱤ ᱢᱟᱲᱟᱝ ᱨᱮᱜᱮ ᱜᱷᱳᱥᱚᱱᱟ ᱦᱩᱭ ᱞᱮᱱᱟ ᱡᱮ ᱥᱟᱱᱟᱢ ᱜᱟᱛᱮ ᱜᱟᱶᱛᱟ ᱦᱩᱭᱩᱜ ᱠᱟᱱᱟ ᱦᱮᱡ ᱠᱟᱛᱮ ᱱᱚᱰᱮ ᱦᱩᱭᱩᱜ ᱠᱟᱱᱟ ᱵᱚᱱ ᱨᱚᱦᱚᱭᱟ᱾ ᱱᱚᱜᱼᱚᱭ ᱯᱮ ᱧᱮᱞ ᱧᱟᱢᱮᱫ ᱠᱚ ᱛᱟᱵᱚᱱᱟ, ᱨᱚᱦᱚᱭ ᱠᱚ ᱟᱬᱜᱚ ᱟᱠᱟᱱᱟ, ᱧᱮᱞ ᱧᱟᱢᱮᱫ ᱠᱚ ᱛᱟᱵᱚᱱᱟᱯᱮ᱾ ᱢᱟ ᱨᱚᱦᱚᱭ ᱯᱮ, ᱨᱚᱦᱚᱭ ᱯᱮ᱾ ᱦᱮᱸ, ᱨᱚᱦᱚᱭ ᱯᱮ᱾ ᱨᱚᱦᱚᱭ ᱯᱮ, ᱨᱚᱦᱚᱭ ᱯᱮ ᱢᱟ᱾ ᱢᱟ ᱨᱚᱦᱚᱭ, ᱰᱩᱵᱩᱡ ᱪᱩᱱᱟ, ᱰᱩᱵᱩᱡ ᱪᱩᱱᱟ᱾ ᱟᱬᱜᱚ ᱱᱤᱛ ᱦᱮᱡ, ᱰᱩᱵᱩᱡ ᱪᱩᱱᱟ᱾ ᱟᱬᱜᱚ ᱟᱠᱟᱱᱟ ᱠᱚ ᱛᱚ, ᱚᱱᱟ ᱠᱚ ᱢᱚᱱᱮᱭᱟ᱾ ᱡᱷᱚᱛᱚ ᱢᱤᱫ ᱫᱷᱟᱨᱮ ᱠᱷᱚᱱ ᱡᱷᱚᱛᱚ᱾ যেমন ভানু মুর্মু, বর্গাজমি, এখানে 7%, সাতগেছিয়া পশ্চিম ক্লাব, ভানু মুর্মুর পুত্র সুদীপ্ত মুর্মুকে ভয় দেখিয়ে অথবা ভুল বুঝিয়ে সাদা কাগজে সই করে জমিটা পশ্চিম ক্লাব দখল নিয়েছে। আমরা ওই জমিটা 7% যে ব্যক্তি সাতগেছিয়া পশ্চিম ক্লাব, আমরা তাকে মালিক হিসাবে আমরা গণ্য করতে চাইছি। আমরা জমির প্রকৃত যে মালিক, সেই মালিক ভানু মুর্মুর পুত্রর সঙ্গে তিনি বোঝাপড়া করবেন। তার ভিত্তিতে আমরা প্রশাসনকে আমরা কথা দিয়েছি যে আমরা আলোচনায় আমরা বসতে রাজি আছি। কিন্তু আজকে যেহেতু হচ্ছে সাতগেছিয়া স্পোর্টিং ক্লাব জমিটা দখল নিয়েছেন, আমরা এখানে উপস্থিত হয়েছি ফুলো ঝানো সাঁওতা সুসের গাঁওতা, দিসম আদিবাসী সুসের গাঁওতার নেতৃত্বে সহযোগী শক্তি হিসেবে ভারত জাকাত মাঝি পারগানা মহল, আমাদের ধরম বাইশি, আসেকা, সকল হচ্ছে আমাদের আদিবাসী সংগঠনের নেতৃত্বরা এখানে উপস্থিত আছেন। সকলের সহযোগিতায় আমরা আজকে এই সাতগেছিয়ার চারটে রোড আমরা মিছিল পরিক্রমা করব। ওইখান থেকে আসার পর আমরা প্রশাসনের নিকট আমরা রাস্তায় দাঁড়িয়ে আমাদের বক্তব্য আমরা পেশ করব এবং এসে হচ্ছে আমরা সানু মুর্মুর যে জমি, সেই জমিটা যেটা অন্যজন দখল করেছে, সেই জমিটা আমরা পুনরায় দখল নেব। এটা হচ্ছে আমাদের 1 নম্বর। দ্বিতীয় নম্বর বিষয় হচ্ছে আমাদের যে ধানু মুর্মু, যার দাবি আমরা করছি খাস জমি কেন্দ্র করে, তিনি সাতগাছিয়া হাই স্কুলে দীর্ঘ 19 বছর ধরে কর্মরত ছিলেন। এই কর্মরত থাকা অবস্থাতেই তেনাকে হচ্ছে ওই জায়গা থেকে সরিয়ে দেওয়া হয় চক্রান্ত করে। আমরা বারে বার স্কুল কর্তৃপক্ষকে আমরা বলেছি যে ওকে নিয়োগ করার জন্যে, কিন্তু নিয়োগ করেননি। উনি স্থায়ী নিয়োগের জন্য চেয়েছিলেন হাইকোর্টে কেস করে একটা ফয়সালা করতে, কিন্তু সেটা হচ্ছে তেনারা করেননি। আমরা দাবি করছি, তেনার মৃত্যু হয়ে গেছে, ওই টেনশনে মৃত্যু হয়ে গেছে। আমরা দাবি করছি তার পুত্র সুদীপ্ত মুর্মুকে ওই কাজে হচ্ছে সাতগাছিয়া স্কুল নিয়োগ করুক, এই দাবি আমরা করছি। এর সাথে আমরা যেটা করছি সেটা হচ্ছে এলাকায় বহু খাস জমি, বর্গা জমি এবং বাস্তু জমি থেকে আদিবাসীরা উচ্ছেদ হচ্ছে। আমরা এর তীব্র আমরা ধিক্কার জানাচ্ছি। আমরা এখানে প্রশাসনিক অধিকর্তার কাছে আমাদের এই নিবেদন, এই বার্তা আমরা দিতে চাই, ইমিডিয়েট যদি এই উচ্ছেদ বন্ধ না হয়, আমরা বৃহত্তর আন্দোলনের দিকে সারা পশ্চিমবাংলায় যে আদিবাসী সংগঠন আছে সকলকে ঐক্যবদ্ধ করে আমরা এর প্রতিরোধ গড়ে তুলব। ᱦᱟᱞᱮ ᱜᱮ ᱯᱚᱪᱷᱤᱢ ᱵᱟᱝᱞᱟ ᱯᱚᱱᱚᱛ ᱨᱮ West Bengal Board of Secondary Examination ᱢᱮᱱᱫᱚ ᱢᱮᱴᱨᱤᱠ ᱥᱮ ᱥᱠᱩᱞ ᱯᱷᱟᱭᱱᱟᱞ ᱵᱤᱱᱤᱰ ᱨᱮᱭᱟᱜ ᱚᱨᱡᱚ ᱩᱪᱷᱟᱹᱱ ᱟᱠᱟᱱᱟ᱾ ᱥᱟᱶ ᱥᱟᱶᱛᱮ ᱩᱪᱷᱟᱹᱱ ᱟᱠᱟᱱᱟ ᱥᱟᱱᱛᱟᱲᱤ ᱢᱤᱰᱤᱭᱟᱢ ᱨᱮᱭᱟᱜ ᱚᱨᱡᱚ᱾ ᱯᱚᱪᱷᱤᱢ ᱢᱮᱫᱤᱱᱤᱯᱩᱨ ᱡᱮᱞᱟ ᱨᱮᱭᱟᱜ ᱢᱚᱬᱮ ᱜᱚᱴᱟᱝ, ᱢᱩᱨᱥᱤᱫᱟᱵᱟᱫᱽ ᱠᱷᱚᱱᱟᱜ ᱢᱤᱫᱴᱟᱝ, ᱱᱚᱫᱤᱭᱟ ᱡᱮᱞᱟ ᱨᱮᱭᱟᱜ ᱢᱤᱫᱴᱟᱝ ᱵᱤᱨᱫᱟᱹᱜᱟᱲ ᱠᱷᱚᱱ 328 ᱡᱚᱱᱟ ᱯᱟᱹᱴᱷᱩᱣᱟᱹ ᱠᱚ ᱯᱟᱥ ᱟᱠᱟᱫᱟ᱾ ᱵᱟᱸᱠᱩᱲᱟ ᱟᱨ ᱡᱷᱟᱲᱜᱨᱟᱢ ᱡᱮᱞᱟ ᱨᱮᱭᱟᱜ 16 ᱜᱚᱴᱟᱝ ᱵᱤᱨᱫᱟᱹᱜᱟᱲ ᱢᱩᱫᱽᱨᱮ 184 ᱡᱚᱱᱟ ᱯᱟᱹᱴᱷᱩᱣᱟᱹ ᱠᱚ ᱯᱟᱥ ᱟᱠᱟᱫᱟ᱾ ᱛᱚᱵᱮ ᱯᱚᱪᱷᱤᱢ ᱢᱮᱫᱤᱱᱤᱯᱩᱨ ᱨᱮᱭᱟᱜ ᱱᱤᱠᱩᱨᱥᱤᱱᱤ ᱥᱟᱱᱛᱟᱲᱤ ᱢᱤᱰᱤᱭᱟᱢ ᱵᱤᱨᱫᱟᱹᱜᱟᱲ ᱫᱚ ᱥᱟᱱᱟᱢ ᱠᱚᱣᱟᱜ ᱢᱚᱱᱮᱭ ᱡᱤᱛᱠᱟᱹᱨ ᱟᱠᱟᱫᱟ᱾ ᱚᱸᱰᱮᱱ ᱢᱟᱨᱟᱝ ᱢᱟᱪᱮᱫ, ᱥᱚᱦᱮᱫ ᱢᱟᱪᱮᱫ ᱠᱚ ᱜᱤᱫᱽᱨᱟᱹ ᱡᱮᱞᱮᱠᱟ ᱚᱞᱚᱜ ᱯᱟᱲᱦᱟᱣ ᱥᱟᱶᱛᱮ ᱠᱷᱮᱞᱳᱰ, ᱞᱟᱠᱪᱟᱨ, ᱮᱱᱮᱡ ᱥᱮᱨᱮᱧ ᱠᱚ ᱥᱮᱬᱟ ᱟᱠᱚ ᱠᱟᱱᱟ, ᱚᱱᱟ ᱫᱚ ᱥᱟᱨᱦᱟᱣ ᱞᱮᱠᱟᱱᱟᱜ ᱠᱟᱱ ᱜᱮᱭᱟ᱾ ᱪᱚᱞᱚ ᱮᱱᱠᱷᱟᱱ ᱱᱤᱠᱩᱨᱥᱤᱱᱤ ᱵᱤᱨᱫᱟᱹᱜᱟᱲ ᱨᱮᱱ ᱢᱟᱪᱮᱫ ᱟᱨ ᱯᱟᱹᱴᱷᱩᱣᱟᱹ ᱠᱚᱣᱟᱜ ᱥᱟᱹᱜᱟᱹᱭ ᱨᱮᱭᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱯᱮᱯᱟᱨ ᱠᱚ ᱚᱸᱰᱮ ᱤᱭᱟᱹ ᱛᱚᱨᱟ ᱠᱟᱜ ᱢᱮ᱾ ᱴᱤᱱᱡᱤᱴᱤᱥ ᱜᱮ ᱢᱮᱱᱟᱜᱼᱟ, ᱚᱱᱟ ᱫᱚ ᱤᱭᱟᱹ ᱠᱟᱱᱟ᱾ ᱟᱹᱰᱤ ᱫᱩᱠ ᱦᱟᱨᱠᱮᱛ ᱛᱟᱞᱟᱨᱮ ᱢᱮᱱᱟᱜ ᱠᱚᱣᱟ ᱩᱲᱤᱥᱥᱟ ᱯᱚᱱᱚᱛ ᱨᱮᱭᱟᱜ ᱜᱷᱟᱜᱽᱨᱟ ᱜᱷᱩᱴᱩ ᱟᱹᱛᱩ ᱦᱚᱲ᱾ ᱫᱤᱥᱚᱢ ᱯᱷᱩᱨᱜᱟᱹᱞ ᱠᱷᱚᱱ ᱟᱭᱢᱟ ᱥᱮᱨᱢᱟ ᱯᱟᱨᱚᱢᱮᱱ ᱨᱮᱦᱚᱸ ᱱᱤᱛ ᱫᱷᱟᱹᱵᱤᱡ ᱛᱮ ᱥᱚᱨᱠᱟᱨ ᱟᱹᱛᱩ ᱦᱚᱲᱟᱜ ᱢᱮᱫ ᱠᱷᱚᱱ ᱟᱹᱰᱤ ᱥᱟᱺᱜᱤᱧ ᱨᱮ ᱢᱮᱱᱟᱜ ᱟᱠᱟᱫᱮᱭᱟ᱾ ᱟᱥᱟᱲ ᱵᱚᱸᱜᱟ ᱫᱤᱱ ᱫᱚ ᱟᱹᱰᱤ ᱫᱩᱠᱷᱟᱹᱞᱤ ᱡᱤᱭᱚᱱ ᱠᱚ ᱠᱷᱟᱸᱰᱟᱣ ᱮᱫᱟ ᱚᱸᱰᱮᱱ ᱦᱚᱲ ᱠᱚ᱾ 1996 ᱥᱟᱞ ᱨᱮ ᱥᱚᱨᱠᱟᱨ ᱢᱤᱫᱴᱟᱝ ᱰᱮᱢ ᱮ ᱵᱮᱱᱟᱣᱟᱫ ᱠᱚ ᱛᱟᱦᱮᱸᱱ ᱚᱱᱟ ᱟᱹᱛᱩ ᱨᱮᱱ ᱦᱚᱲ ᱪᱟᱥ ᱞᱟᱹᱜᱤᱫ ᱛᱮ᱾ ᱟᱨ ᱚᱱᱟ ᱰᱮᱢ ᱫᱚ ᱜᱷᱟᱜᱽᱨᱟ ᱜᱷᱩᱴᱩ ᱟᱹᱛᱩ ᱠᱷᱚᱱ ᱵᱤᱸᱡᱷᱤᱭᱟᱹ, ᱵᱚᱦᱚᱲᱫᱟ, ᱢᱟᱛᱠᱚᱢᱰᱤ ᱥᱮᱱ ᱛᱮ ᱱᱤᱢᱰᱤ ᱥᱮᱱ ᱟᱹᱛᱩ ᱪᱟᱞᱟᱣ ᱟᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱱᱚᱣᱟ ᱜᱮ, ᱥᱮᱫᱟᱭ ᱨᱮ ᱵᱮᱱᱟᱣ ᱟᱠᱟᱱ ᱰᱮᱢ ᱨᱮᱭᱟᱜ ᱥᱤᱞᱯᱤᱧ ᱫᱚ ᱨᱟᱹᱯᱩᱫ ᱟᱨ ᱡᱷᱟᱸᱡᱽᱨᱟ ᱪᱟᱵᱟᱣ ᱟᱠᱟᱱᱟ᱾ ᱨᱟᱹᱯᱩᱫ ᱥᱤᱞᱯᱤᱧ ᱛᱮ ᱰᱮᱢ ᱨᱮᱭᱟᱜ ᱫᱟᱜ ᱵᱟᱭ ᱟᱴᱚᱠ ᱫᱟᱲᱮᱭᱟᱜ ᱠᱟᱱᱛᱮ ᱠᱮᱱᱮᱞ ᱫᱟᱜ ᱫᱚ ᱞᱟᱞᱮ ᱪᱟᱯᱮ ᱠᱮᱱᱮᱞ ᱠᱷᱚᱱ ᱟᱹᱛᱩ ᱯᱟᱨᱚᱢ ᱠᱟᱛᱮ ᱟᱹᱛᱩ ᱥᱮᱱ ᱵᱚᱞᱚᱱ ᱠᱟᱱᱟ᱾ ᱪᱟᱥ ᱟᱠᱟᱱ ᱦᱩᱲᱩ ᱠᱚ ᱜᱮᱞᱮ ᱵᱤᱞᱤ ᱠᱟᱛᱮ ᱦᱚᱸ ᱫᱟᱜ ᱠᱷᱮᱛ ᱯᱮᱨᱮᱡ ᱞᱤᱸᱡᱤ ᱟᱠᱟᱱ ᱜᱮ ᱛᱟᱦᱮᱱᱟ᱾ ᱚᱱᱟᱛᱮ ᱪᱟᱹᱥᱤ ᱠᱚᱣᱟᱜ ᱟᱹᱰᱤ ᱠᱷᱚᱭ ᱠᱷᱚᱛᱤ ᱥᱮ ᱱᱩᱠᱥᱟᱱ ᱦᱩᱭᱩᱜ ᱠᱟᱱ ᱛᱟᱠᱚᱣᱟ᱾ ᱱᱚᱣᱟ ᱤᱫᱤ ᱠᱟᱛᱮ ᱥᱚᱨᱠᱟᱨ ᱴᱷᱮᱱ ᱠᱚ ᱨᱚᱲ ᱦᱚᱢᱚᱨ ᱟᱠᱟᱫ ᱨᱮᱦᱚᱸ ᱥᱚᱨᱠᱟᱨ ᱱᱟᱥᱮ ᱦᱚᱸ ᱵᱟᱭ ᱢᱮᱫ ᱞᱩᱛᱩᱨ ᱟᱠᱚ ᱠᱟᱱᱟ᱾ ᱡᱟᱦᱟᱸᱭ ᱠᱚ ᱪᱟᱥ ᱟᱵᱟᱫ ᱠᱟᱛᱮ ᱡᱤᱭᱚᱱ ᱠᱚ ᱠᱷᱟᱸᱰᱟᱣ ᱮᱫᱟ, ᱩᱱᱠᱩ ᱴᱷᱮᱱ ᱫᱚ ᱱᱚᱣᱟ ᱠᱷᱚᱱ ᱫᱩᱠ ᱨᱮᱭᱟᱜ ᱟᱨ ᱪᱮᱫ ᱦᱩᱭ ᱫᱟᱲᱮᱭᱟᱜᱼᱟ? ᱫᱮᱞᱟ ᱮᱱᱠᱷᱟᱱ ᱪᱮᱫ ᱞᱮᱠᱟ ᱢᱮᱱᱟᱜ ᱠᱚᱣᱟ ᱚᱸᱰᱮᱱ ᱦᱚᱲ ᱠᱚ, ᱟᱠᱚ ᱴᱷᱮᱱ ᱜᱮ ᱫᱩᱠ ᱨᱮᱭᱟᱜ ᱠᱟᱛᱷᱟ ᱵᱚᱱ ᱟᱸᱡᱚᱢ ᱞᱮᱜᱮ᱾ ᱩᱲᱤᱥᱥᱟ ᱨᱟᱭᱨᱚᱝᱯᱩᱨ ᱠᱷᱚᱱ ᱪᱷᱳᱴᱳᱨᱟᱭ ᱢᱩᱨᱢᱩᱣᱟᱜ ᱨᱤᱯᱳᱨᱴ, ᱥᱟᱱᱛᱟᱞᱤ ᱱᱤᱭᱩᱡᱽ᱾ ᱟᱹᱞᱤᱧ ᱛᱮᱦᱮᱧ ᱞᱤᱧ ᱨᱚᱲ ᱠᱟᱱᱟ ᱱᱚᱰᱮ᱾ ᱛᱮᱦᱮᱧ ᱟᱹᱞᱤᱧ ᱫᱚ ᱜᱩᱢᱫᱟᱹ ᱵᱟᱥᱠᱮ ᱠᱟᱱᱟᱞᱤᱧ, ᱟᱹᱛᱩ ᱥᱳᱱᱟᱯᱩᱥ᱾ ᱟᱫᱚ ᱱᱚᱣᱟ ᱠᱷᱟᱹᱛᱤᱨ ᱞᱤᱧ ᱨᱚᱲᱮᱫ ᱛᱮᱦᱮᱧ ᱱᱚᱰᱮ ᱡᱮ ᱢᱟᱱᱮ ᱟᱞᱮᱭᱟᱜ ᱠᱮᱱᱟᱞ ᱱᱚᱣᱟ ᱢᱟᱱᱮ ᱵᱟᱨᱦᱮᱭ ᱱᱚᱫᱤ ᱠᱟᱱᱟ ᱛᱟᱞᱮ, ᱱᱚᱣᱟ ᱠᱮᱱᱟᱞ ᱵᱮᱱᱟᱣ ᱟᱠᱟᱱᱟ 1965 ᱨᱮ᱾ ᱛᱚ ᱱᱤᱛᱚᱜ ᱫᱷᱟᱹᱨᱤᱡ ᱛᱮᱦᱚᱸ ᱱᱚᱣᱟ ᱨᱮᱭᱟᱜ ᱢᱚᱨᱟᱢᱚᱛᱤ ᱵᱮᱥ ᱵᱟᱭ ᱦᱩᱭ ᱫᱟᱲᱮ ᱠᱟᱣᱫᱟ᱾ ᱡᱮ ᱠᱮᱱᱟᱞ ᱛᱟᱞᱮ ᱠᱟᱯᱟᱴ ᱨᱟᱹᱯᱩᱫ ᱟᱠᱟᱱᱟ, ᱯᱩᱨᱟᱹ ᱪᱷᱤᱱ ᱯᱤᱱ ᱟᱠᱟᱱᱟ, ᱚᱱᱟ ᱦᱚᱸ ᱵᱟᱭ ᱵᱮᱱᱟᱣ ᱟᱠᱟᱱᱟ᱾ ᱚᱱᱟ ᱠᱷᱟᱹᱛᱤᱨ ᱛᱮ ᱡᱟᱦᱟᱸ ᱫᱟᱜ ᱦᱤᱡᱩᱜ ᱠᱟᱱᱟ ᱜᱟᱰᱟ ᱛᱮ, ᱚᱱᱟ ᱫᱟᱜ ᱡᱚᱛᱚ ᱠᱮᱱᱟᱞ ᱛᱮ ᱫᱟᱹᱲᱮᱜᱼᱟᱭ᱾ ᱠᱮᱱᱟᱞ ᱫᱟᱹᱲᱮᱫ ᱠᱷᱟᱱ ᱠᱮᱱᱟᱞ ᱨᱮ ᱚᱵᱷᱚᱨᱯᱷᱞᱳᱜ ᱠᱟᱱᱟ᱾ ᱟᱹᱛᱩ ᱢᱤᱫᱴᱟᱝ ᱢᱮᱱᱟᱜ ᱛᱟᱞᱮ, ᱜᱷᱟᱜᱽᱨᱟᱥᱟᱹᱭ ᱢᱤᱫᱴᱮᱱ ᱴᱚᱞᱟ ᱢᱮᱱᱟᱜᱼᱟ, ᱚᱱᱟ ᱴᱚᱞᱟ ᱫᱚ ᱯᱩᱨᱟᱹ ᱱᱚᱥᱴᱚᱭᱮᱜᱼᱟᱭ᱾ ᱪᱤᱠᱟᱹᱛᱮ ᱠᱮᱱᱟᱞ ᱨᱮᱭᱟᱜ ᱠᱚᱯᱟᱴ ᱛᱮᱫ ᱜᱮ ᱢᱟᱱᱮ ᱵᱮᱥ ᱵᱟᱹᱱᱩᱜ ᱠᱷᱟᱱ ᱢᱟ ᱡᱟᱦᱟᱸ ᱛᱤᱱᱟᱹᱜ ᱜᱟᱰᱟ ᱨᱮ ᱵᱟᱱ ᱦᱤᱡᱩᱜᱼᱟ, ᱚᱱᱟ ᱫᱟᱜ ᱡᱚᱛᱚ ᱪᱟᱞᱟᱜᱼᱟ᱾ ᱚᱱᱟ ᱠᱷᱟᱹᱛᱤᱨ ᱛᱮ ᱟᱞᱮ ᱱᱚᱣᱟ ᱞᱮ ᱢᱮᱱᱮᱜᱼᱟ ᱡᱮ ᱠᱮᱱᱟᱞ ᱢᱚᱨᱟᱢᱚᱛᱤ ᱵᱟᱭ ᱦᱩᱭ ᱫᱟᱲᱮᱭᱟᱜ ᱠᱟᱱᱟ᱾ ᱟᱨ ᱛᱮᱦᱮᱧ ᱪᱟᱥ ᱫᱤᱱ ᱨᱮ ᱦᱩᱲᱩ ᱠᱚᱞᱮ ᱪᱟᱥᱟ, ᱱᱤᱛᱚᱜ ᱢᱟᱞᱮ ᱫᱟᱜ ᱞᱮ ᱫᱚᱨᱠᱟᱨᱚᱜ ᱠᱟᱱᱟ, ᱡᱚᱛᱚ ᱜᱮᱞᱮ ᱤᱫᱤᱭᱮᱫᱼᱟ ᱞᱮ, ᱠᱤᱱᱛᱩ ᱦᱩᱲᱩ ᱡᱮ ᱜᱮᱞᱮ ᱵᱤᱞᱤᱜᱼᱟ, ᱩᱱ ᱡᱚᱦᱚᱜ ᱦᱚᱸ ᱫᱟᱜ ᱡᱩᱫᱤ ᱵᱚᱞᱚᱱᱟ ᱵᱟᱹᱫᱽ ᱨᱮ, ᱮᱱᱠᱷᱟᱱ ᱪᱮᱫ ᱛᱟᱞᱮ ᱠᱷᱮᱛᱤᱜ ᱠᱟᱱᱟ? ᱚᱱᱟ ᱡᱚᱦᱚᱜ ᱚᱴᱚᱠ ᱵᱟᱭ ᱦᱩᱭ ᱫᱟᱲᱮᱭᱟᱜ ᱠᱟᱱᱟ ᱫᱟᱜ, ᱮᱱᱠᱷᱟᱱ ᱪᱮᱫ ᱞᱮᱠᱟᱛᱮᱞᱮ ᱚᱴᱚᱠ ᱫᱟᱲᱮᱭᱟᱜᱼᱟ? ᱠᱟᱯᱟᱴ ᱜᱮ ᱛᱟᱭ ᱴᱷᱤᱠ ᱵᱟᱹᱱᱩᱜ ᱟᱹᱱᱤᱡ᱾ ᱥᱚᱨᱠᱟᱨ ᱠᱚᱠᱚ ᱦᱤᱡᱩᱜ ᱠᱟᱱᱟ ᱠᱚ, ᱧᱮᱞ ᱤᱫᱤᱭᱮᱫᱼᱟ ᱠᱚ, ᱛᱚ ᱚᱵᱷᱚᱨᱥᱤᱭᱟᱨ ᱠᱚ, ᱤᱧᱡᱤᱱᱤᱭᱟᱨ ᱠᱚ ᱟᱹᱰᱤᱜᱟᱱ ᱠᱚ ᱦᱮᱡ ᱟᱠᱟᱱᱟ, ᱠᱚᱞᱮᱠᱴᱚᱨ, ᱥᱟᱵ ᱠᱚᱞᱮᱠᱴᱚᱨ ᱫᱷᱟᱹᱨᱤᱡ ᱠᱚ ᱦᱮᱡ ᱟᱠᱟᱱᱟ᱾ ᱠᱚᱞᱮᱠᱴᱚᱨ ᱫᱚ ᱵᱟᱝ, ᱚᱵᱚᱥᱥᱚ ᱥᱟᱵ ᱠᱚᱞᱮᱠᱴᱚᱨ ᱠᱚ ᱦᱮᱡ ᱟᱠᱟᱱᱟ, ᱧᱮᱞ ᱤᱫᱤ ᱟᱠᱟᱫ ᱠᱚ᱾ ᱩᱱᱠᱩ ᱞᱮ ᱢᱮᱛᱟᱫ ᱠᱚᱣᱟ ᱡᱮ ᱱᱚᱣᱟ ᱠᱟᱯᱟᱴ ᱨᱟᱹᱯᱩᱫᱚᱜ ᱠᱟᱱᱟ, ᱵᱚᱫᱚᱞ ᱯᱮ᱾ ᱩᱱᱠᱩ ᱠᱚ ᱢᱮᱱᱟ ᱴᱷᱤᱠ, ᱵᱚᱫᱚᱞ ᱟᱵᱚᱱ, ᱵᱚᱫᱚᱞ ᱟᱵᱚᱱ, ᱠᱤᱱᱛᱩ ᱱᱤᱛᱚᱜ ᱫᱷᱟᱹᱨᱤᱡ ᱛᱮ ᱵᱟᱠᱚ ᱵᱮᱱᱟᱣ ᱟᱠᱟᱫᱼᱟ᱾ 2006 ᱨᱮ ᱡᱮᱛᱮ ᱵᱮᱲᱮ ᱵᱮᱱᱟᱣ ᱮᱱᱟ ᱠᱮᱱᱟᱞ, ᱩᱱ ᱡᱚᱦᱚᱜ ᱞᱮ ᱢᱮᱛᱟᱫ ᱠᱚᱣᱟ, ᱩᱱ ᱡᱚᱦᱚᱜ ᱛᱤᱱᱟᱹᱜ ᱠᱚᱥᱴᱚ ᱠᱟᱛᱮ ᱞᱮ ᱨᱤᱯᱮᱭᱟᱨ ᱦᱚᱪᱚ ᱠᱮᱜᱼᱟ, ᱩᱱ ᱡᱚᱦᱚᱜ ᱞᱮ ᱢᱮᱛᱟ ᱠᱚ ᱠᱟᱱᱟ ᱪᱮᱧᱡᱽ ᱩᱛᱟᱹᱨ ᱠᱟᱜ ᱯᱮ, ᱩᱱ ᱡᱚᱦᱚᱜ ᱵᱟᱠᱚ ᱨᱤᱯᱮᱭᱟᱨ ᱞᱟᱜᱼᱟ᱾ ᱮᱱᱠᱷᱟᱱ ᱚᱱᱟ ᱠᱷᱟᱹᱛᱤᱨ ᱛᱮ ᱱᱤᱛᱚᱜ ᱫᱷᱟᱫᱽᱨᱟ ᱟᱠᱟᱱᱟ ᱯᱩᱨᱟᱹ᱾ ᱱᱤᱛᱚᱜ ᱠᱮᱱᱟᱞ ᱡᱟᱦᱟᱸ ᱢᱚᱨᱟᱢᱚᱛᱤ ᱵᱟᱭ ᱦᱩᱭᱩᱜᱼᱟ ᱪᱮ, ᱮᱱᱠᱷᱟᱱ ᱟᱹᱰᱤ ᱚᱥᱩᱵᱤᱫᱷᱟ ᱞᱮ ᱧᱟᱢᱮᱜᱼᱟ᱾ ᱱᱚᱣᱟ ᱠᱮᱱᱟᱞ ᱪᱟᱞᱟᱣ ᱟᱠᱟᱱᱟ ᱢᱟᱱᱮ ᱥᱳᱱᱟᱯᱚᱥᱤ ᱠᱷᱚᱱ ᱵᱤᱧᱡᱷᱩᱣᱟᱹ, ᱱᱤᱢᱰᱤ, ᱡᱟᱲᱜᱟᱢ ᱯᱚᱨᱡᱚᱱᱛᱚ ᱥᱮᱱ ᱟᱠᱟᱱᱟ᱾ ᱫᱟᱜ ᱱᱤᱛᱚᱜ ᱫᱷᱟᱹᱨᱤᱡ ᱦᱚᱸ ᱵᱟᱠᱚ ᱧᱟᱢ ᱫᱟᱲᱮᱭᱟᱜ ᱠᱟᱱᱟ ᱚᱠᱚᱭ ᱦᱚᱸ᱾ ᱵᱤᱧᱡᱷᱩᱣᱟᱹ, ᱢᱟᱛᱠᱚᱢᱰᱤ ᱠᱚ ᱪᱮ ᱱᱤᱢᱰᱤ ᱠᱚ, ᱡᱟᱲᱜᱟᱢ ᱠᱚᱫᱚ ᱵᱟᱠᱚ ᱧᱟᱢᱮᱜᱼᱟ᱾ ᱛᱚ ᱥᱳᱱᱟᱯᱩᱥ ᱨᱮᱜᱮ ᱡᱚᱛᱚ ᱫᱟᱜ ᱦᱤᱨᱤᱡ ᱪᱟᱵᱟᱜ ᱠᱟᱱᱟ᱾ ᱥᱳᱱᱟᱯᱩᱥ ᱦᱚᱸ ᱵᱮᱥ ᱛᱮ ᱵᱟᱠᱚ ᱧᱟᱢ ᱫᱟᱲᱮᱭᱟᱜ ᱠᱟᱱᱟ, ᱢᱟᱱᱮ ᱩᱱᱟᱹᱜ ᱡᱳᱨ ᱱᱚᱥᱴᱚᱜ ᱠᱟᱱᱟ ᱱᱚᱣᱟ ᱠᱮᱱᱟᱞ ᱨᱮᱭᱟᱜ ᱫᱟᱜ᱾ ᱞᱮᱠᱤᱱ ᱩᱯᱠᱟᱨ ᱚᱠᱚᱭᱟᱜ ᱦᱚᱸ ᱵᱟᱭ ᱦᱩᱭ ᱫᱟᱲᱮᱭᱟᱜ ᱠᱟᱱᱟ᱾ ᱥᱚᱨᱠᱟᱨ ᱡᱮ ᱴᱟᱠᱟᱭ ᱮᱢᱚᱜ ᱠᱟᱱᱟ ᱪᱟᱹᱥᱤ ᱠᱚ ᱞᱟᱹᱜᱤᱫ, ᱥᱚᱨᱠᱟᱨ ᱵᱮᱱᱟᱣ ᱟᱠᱟᱫ ᱠᱮᱱᱟᱞ, ᱚᱱᱟ ᱨᱮᱭᱟᱜ ᱞᱟᱵᱷ ᱦᱚᱸ ᱪᱟᱹᱥᱤ ᱵᱟᱠᱚ ᱧᱟᱢ ᱫᱟᱲᱮᱭᱟᱜ ᱠᱟᱱᱟ᱾ ᱪᱮᱫ ᱠᱷᱟᱹᱛᱤᱨ? ᱱᱚᱣᱟ ᱠᱮᱱᱟᱞ ᱨᱮᱭᱟᱜ ᱢᱚᱨᱟᱢᱚᱛᱤ ᱵᱟᱠᱚ ᱮᱢ ᱫᱟᱲᱮᱭᱟᱜ ᱠᱟᱱ ᱠᱷᱟᱹᱛᱤᱨ ᱛᱮ ᱪᱟᱹᱥᱤ ᱠᱚ ᱞᱟᱵᱷ ᱦᱚᱸ ᱵᱟᱠᱚ ᱧᱟᱢᱟ᱾ ᱡᱚᱲᱚ ᱠᱚᱨᱚ ᱞᱮ ᱮᱢᱮᱜᱼᱟ, ᱠᱷᱟᱡᱽᱱᱟ ᱞᱮ ᱮᱢᱮᱜᱼᱟ, ᱮᱱᱠᱷᱟᱱ ᱟᱞᱮ ᱪᱟᱹᱥᱤᱭᱟᱜ ᱪᱮᱫ ᱫᱚᱨᱠᱟᱨ ᱛᱟᱞᱮ? ᱟᱞᱮ ᱚᱱᱟ ᱨᱮ ᱟᱞᱮ ᱱᱤᱡᱮᱛᱮ ᱠᱩᱰᱤ ᱠᱟᱹᱠᱩᱣᱟᱹ ᱟᱹᱜᱩ ᱠᱟᱛᱮ, ᱢᱟᱱᱮ ᱢᱟᱜ ᱠᱟᱛᱮ ᱞᱮ ᱮᱥᱮᱫᱟ ᱞᱮ, ᱮᱢᱟᱱ ᱠᱟᱛᱮ, ᱚᱱᱠᱟ ᱠᱟᱛᱮ ᱡᱟᱣ ᱪᱟᱥ ᱞᱮ ᱟᱹᱫᱟᱹᱭᱮᱜᱼᱟ ᱞᱮ, ᱚᱱᱠᱟ ᱠᱟᱛᱮ ᱞᱮ ᱡᱚᱢᱮᱜᱼᱟ᱾ ᱮᱱᱦᱚᱸ ᱥᱚᱨᱠᱟᱨ ᱵᱟᱭ ᱠᱷᱟᱹᱛᱤᱨᱟᱜ ᱠᱟᱱᱟ ᱱᱚᱣᱟ ᱡᱤᱱᱤᱥ ᱨᱮ᱾ ᱟᱞᱮ ᱱᱤᱱᱟᱹᱜ ᱡᱤᱱᱤᱥ ᱞᱮ ᱧᱟᱢ ᱠᱟᱱᱟ ᱡᱮ ᱢᱟᱱᱮ ᱥᱚᱨᱠᱟᱨ ᱟᱞᱮ ᱱᱚᱣᱟ ᱵᱮᱱᱟᱣ ᱢᱟᱭ ᱛᱟᱞᱮ ᱵᱮᱥ ᱚᱠᱚᱡ ᱠᱮᱱᱟᱞ, ᱟᱨ ᱡᱚᱲᱚ ᱠᱚᱨᱚ ᱦᱚᱸ ᱟᱞᱮ ᱫᱚᱞᱮ ᱮᱢᱚᱜ ᱜᱮᱭᱟ, ᱪᱮᱫ ᱦᱚᱸ ᱵᱟᱝᱟ, ᱚᱱᱟ ᱢᱟᱱᱟ ᱫᱚ ᱵᱟᱝ ᱜᱮ, ᱠᱤᱱᱛᱩ ᱠᱮᱱᱟᱞ ᱮ ᱵᱮᱱᱟᱣ ᱟᱞᱮ ᱢᱟ, ᱚᱱᱟ ᱜᱮ ᱟᱞᱮ ᱫᱚ ᱟᱹᱰᱤ ᱥᱟᱱᱛᱤ ᱞᱮ ᱵᱩᱡᱷᱟᱹᱣᱮᱜᱼᱟ᱾ ᱡᱩᱫᱤ ᱵᱟᱭ ᱵᱮᱱᱟᱣ ᱞᱮᱠᱷᱟᱱ ᱟᱹᱰᱤ ᱫᱩᱠ ᱞᱮ ᱵᱩᱡᱷᱟᱹᱣᱟ᱾ ᱥᱚᱨᱠᱟᱨ ᱠᱟᱛᱮ ᱮᱱᱠᱷᱟᱱ ᱪᱮᱫ ᱯᱟᱵᱽᱞᱤᱠ ᱟᱜ ᱥᱟᱦᱟᱡᱽᱡᱚᱭ ᱮᱢ ᱫᱟᱲᱮᱭᱟᱜ ᱠᱟᱱᱟ? ᱡᱩᱫᱤ ᱵᱟᱭ ᱵᱮᱱᱟᱣ ᱩᱛᱟᱹᱨᱟ, ᱮᱱᱠᱷᱟᱱ ᱪᱮᱫ ᱯᱮ ᱪᱤᱠᱟᱹᱭᱟ? ᱮᱱᱠᱷᱟᱱ ᱵᱟᱭ ᱵᱮᱱᱟᱣ ᱠᱷᱟᱱ ᱫᱚ ᱱᱚᱝᱠᱟ ᱜᱮ ᱟᱞᱮ ᱪᱟᱹᱥᱤ ᱟᱨ ᱩᱯᱟᱹᱭ ᱢᱟ ᱥᱚᱨᱠᱟᱨ ᱥᱮᱱ ᱞᱟᱹᱲᱦᱟᱹᱭ ᱢᱟ ᱵᱟᱞᱮ ᱫᱟᱲᱮᱭᱟᱜ ᱠᱟᱱ ᱜᱮᱭᱟ᱾ ᱮᱱᱠᱷᱟᱱ ᱟᱞᱮ ᱱᱤᱡᱮ ᱛᱮ ᱦᱚᱸᱞᱮ ᱠᱩᱰᱤ ᱠᱟᱹᱠᱩᱣᱟᱹ ᱟᱱᱛᱮ ᱞᱮ ᱮᱥᱮᱫᱟᱞᱮ, ᱚᱱᱠᱟ ᱠᱟᱛᱮ ᱦᱚᱸᱞᱮ ᱪᱟᱥ ᱞᱮ ᱟᱹᱫᱟᱹᱭᱟ, ᱡᱟᱛᱮ ᱥᱚᱨᱠᱟᱨ ᱞᱮ ᱫᱮᱠᱷᱟᱣᱟᱭᱟ ᱟᱞᱮᱭᱟᱜ ᱠᱮᱯᱟᱥᱤᱴᱤ ᱡᱟᱦᱟᱸ ᱛᱤᱱᱟᱹᱜ ᱢᱮᱱᱟᱜᱼᱟ᱾ ᱥᱮᱫᱟᱭ ᱢᱟ ᱚᱱᱠᱟ ᱛᱮᱠᱚ ᱵᱮᱱᱟᱣ ᱞᱟᱜ ᱜᱮᱭᱟ, ᱱᱚᱣᱟ ᱠᱮᱱᱟᱞ ᱢᱟ ᱥᱚᱨᱠᱟᱨ ᱯᱟᱵᱽᱞᱤᱠ ᱟᱜ ᱧᱮᱞ ᱠᱟᱛᱮ ᱜᱮ ᱥᱚᱨᱠᱟᱨᱮ ᱵᱮᱱᱟᱣ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾